ᱛᱮᱦᱮᱧ HECB ᱨᱮᱱᱟᱜ ᱵᱩᱱᱤᱭᱟᱹᱫᱤ ᱢᱟᱦᱟ ᱠᱟᱱᱟ ᱟᱨ ᱚᱱᱟ ᱫᱤᱥᱟᱹ ᱠᱟᱛᱮᱫ ᱜᱮ ᱥᱟᱱᱟᱢ ᱡᱟᱦᱟᱸ ᱛᱤᱱᱟᱹᱜ ᱥᱟᱢᱟᱡᱤᱠ ᱜᱚᱱᱚᱴᱷᱚᱱ ᱢᱮᱱᱟᱜ ᱟᱠᱟᱫ ᱠᱚᱣᱟ, ᱩᱱᱠᱩ ᱵᱤᱥᱛᱷᱟᱯᱚᱱ ᱱᱤᱛᱤ ᱫᱚᱦᱲᱟ ᱛᱮ ᱪᱟᱹᱞᱩ ᱞᱟᱹᱜᱤᱫ ᱛᱮ ᱟᱨᱫᱟᱥ ᱠᱚ ᱫᱚᱦᱚ ᱟᱠᱟᱫᱼᱟ᱾ ᱛᱟᱞᱢᱟ ᱢᱚᱱᱛᱨᱤ ᱥᱩᱵᱳᱫᱷ ᱠᱟᱱᱛᱚ ᱥᱚᱦᱟᱭ ᱱᱚᱜᱼᱚᱭ ᱱᱚᱝᱠᱟᱱ ᱟᱨᱫᱟᱥ ᱮ ᱫᱚᱦᱚ ᱠᱟᱜᱼᱟ᱾ ᱟᱨ ᱡᱟᱦᱟᱸ ᱥᱢᱟᱨᱴ ᱥᱤᱴᱤ ᱵᱤᱨᱳᱫᱷ ᱠᱟᱛᱮ ᱦᱚᱸ ᱡᱷᱟᱲᱠᱷᱚᱸᱰ ᱥᱚᱨᱠᱟᱨ HEC ᱠᱟᱨᱠᱷᱟᱱᱟ, ᱱᱚᱣᱟ ᱡᱩᱫᱤ ᱧᱮᱞ ᱦᱩᱭᱩᱜᱼᱟ, ᱵᱮᱱᱟᱣ ᱨᱮᱱᱟᱜ ᱠᱟᱛᱷᱟ ᱢᱤᱫ ᱞᱮᱠᱟᱛᱮ ᱢᱮᱱ ᱦᱩᱭᱩᱜᱼᱟ᱾ ᱟᱨ ᱱᱤᱛᱚᱜ HEC ᱠᱟᱨᱠᱷᱟᱱᱟ ᱨᱮᱱᱟᱜ ᱡᱟᱦᱟᱸ ᱡᱚᱢᱤ ᱚᱫᱷᱤᱜᱨᱚᱦᱚᱬ ᱠᱟᱛᱷᱟ ᱠᱟᱱᱟ, ᱟᱨ ᱚᱱᱟ ᱡᱟᱭᱜᱟ ᱨᱮ ᱢᱟᱲᱟᱝ ᱵᱤᱥᱛᱷᱟᱯᱚᱱ ᱱᱤᱛᱤ ᱟᱨ ᱵᱟᱝ ᱱᱟᱣᱟ ᱛᱮ ᱵᱤᱥᱛᱷᱟᱯᱚᱱ ᱱᱤᱛᱤ ᱵᱮᱱᱟᱣ ᱞᱟᱹᱜᱤᱫ ᱛᱮᱦᱚᱸ ᱢᱤᱫ ᱞᱮᱠᱟᱱᱟᱜ ᱟᱨᱫᱟᱥ ᱨᱟᱠᱟᱵ ᱟᱠᱟᱱᱟ᱾ ᱚᱱᱟ ᱠᱚ ᱨᱮᱭᱟᱜ ᱫᱟᱹᱵᱤ ᱫᱚᱦᱚ ᱠᱟᱛᱮᱫ ᱜᱮ ᱟᱹᱫᱤᱵᱟᱹᱥᱤ ᱚᱫᱷᱤᱠᱟᱨ ᱢᱚᱧᱪ, ᱨᱟᱸᱪᱤ ᱮᱭᱟᱨᱯᱳᱨᱴ ᱵᱤᱥᱛᱷᱟᱯᱤᱛ ᱢᱳᱨᱪᱟ, ᱠᱮᱱᱫᱨᱤᱭᱚ ᱥᱟᱨᱱᱟ ᱥᱚᱢᱤᱛᱤ, ᱨᱟᱸᱪᱤ ᱢᱟᱥᱴᱟᱨ ᱯᱞᱟᱱ ᱨᱮᱱᱟᱜ ᱠᱚᱝᱜᱨᱮᱥ ᱥᱚᱢᱤᱛᱤ, ᱱᱩᱠᱩ ᱫᱷᱟᱨᱱᱟ ᱨᱮᱠᱚ ᱫᱩᱲᱩᱵ ᱞᱮᱱ ᱛᱟᱦᱮᱸᱫ᱾ ᱱᱚᱰᱮ ᱡᱩᱫᱤ ᱧᱮᱞ ᱦᱩᱭᱩᱜᱼᱟ, ᱱᱚᱣᱟ ᱡᱟᱦᱟᱸ ᱥᱢᱟᱨᱴ ᱥᱤᱴᱤ ᱥᱠᱤᱢ ᱢᱮᱱᱟᱜᱼᱟ, ᱚᱱᱟ ᱨᱮᱱᱟᱜ ᱵᱤᱨᱳᱫᱷ ᱦᱩᱭᱩᱜ ᱠᱟᱱᱟ᱾ ᱡᱟᱦᱟᱸ ᱛᱤᱱᱟᱹᱜ ᱟᱹᱫᱤᱵᱟᱹᱥᱤ ᱜᱚᱱᱚᱴᱷᱚᱱ ᱢᱮᱱᱟᱜ ᱠᱚᱣᱟ, ᱩᱱᱠᱩ ᱠᱚ ᱢᱤᱫᱴᱟᱝ ᱪᱟᱛᱚᱢ ᱞᱟᱛᱟᱨ ᱨᱮ ᱟᱨ ᱢᱤᱫ ᱫᱷᱟᱣ ᱛᱮᱠᱚ ᱦᱮᱡ ᱟᱠᱟᱱᱟ᱾ ᱡᱩᱫᱤ ᱥᱢᱟᱨᱴ ᱥᱤᱴᱤ ᱦᱩᱭᱩᱜ ᱠᱷᱟᱱ, ᱦᱚᱲ ᱠᱚ ᱟᱨ ᱢᱤᱫ ᱫᱷᱟᱣ ᱚᱱᱟ ᱥᱩᱨ ᱥᱩᱯᱩᱨ ᱴᱷᱟᱶ ᱠᱷᱚᱱ ᱧᱤᱨ ᱦᱩᱭ ᱟᱠᱚᱣᱟ, ᱚᱸᱰᱮ ᱠᱷᱚᱱ ᱩᱪᱟᱹᱲ ᱱᱟᱪᱟᱲ ᱦᱩᱭᱩᱜᱼᱟ, ᱵᱤᱥᱛᱷᱟᱯᱚᱱ ᱦᱩᱭᱩᱜᱼᱟ᱾ ᱵᱤᱥᱛᱷᱟᱯᱚᱱ ᱠᱷᱟᱹᱛᱤᱨ ᱱᱤᱛᱚᱜ ᱫᱷᱟᱹᱵᱤᱡ ᱛᱮ 20 ᱥᱮᱨᱢᱟ ᱦᱩᱭᱮᱱ ᱜᱮᱭᱟ ᱡᱷᱟᱲᱠᱷᱚᱸᱰ ᱵᱮᱱᱟᱣ ᱠᱟᱛᱮ, 20 ᱠᱷᱚᱱ ᱦᱚᱸ ᱡᱟᱹᱥᱛᱤ ᱥᱮᱨᱢᱟ ᱦᱩᱭᱱᱟ, ᱮᱱᱛᱮ ᱨᱮᱦᱚᱸ ᱱᱤᱛᱚᱜ ᱫᱷᱟᱹᱵᱤᱡ ᱛᱮ ᱩᱛᱱᱟᱹᱣ ᱵᱟᱝ ᱦᱩᱭ ᱟᱠᱟᱱᱟ᱾ ᱟᱭᱢᱟ ᱮᱴᱠᱮᱴᱚᱬᱮ ᱱᱤᱛᱚᱜ ᱫᱷᱟᱹᱵᱤᱡ ᱛᱮ ᱥᱤᱨᱡᱟᱹᱣ ᱢᱮᱱᱟᱜ ᱟᱠᱟᱫᱼᱟ᱾ ᱟᱫᱷᱟᱱ ᱴᱚᱴᱷᱟ ᱠᱚᱨᱮ ᱵᱩᱱᱤᱭᱟᱹᱫᱤ ᱥᱩᱵᱤᱥᱛᱟ ᱵᱟᱹᱱᱩᱜᱼᱟ᱾ ᱡᱟᱦᱟᱸ ᱨᱮ ᱢᱤᱫ ᱫᱷᱟᱣ ᱛᱟᱦᱮᱸ ᱠᱚ ᱮᱛᱚᱦᱚᱵ ᱟᱠᱟᱫᱼᱟ, ᱚᱱᱟ ᱡᱟᱭᱜᱟ ᱠᱷᱚᱱ ᱡᱩᱫᱤ ᱟᱨᱦᱚᱸ ᱢᱤᱫ ᱫᱷᱟᱣ ᱥᱟᱦᱟ ᱞᱮᱱᱠᱷᱟᱱ ᱟᱨᱦᱚᱸ ᱮᱴᱠᱮᱴᱚᱬᱮ ᱥᱤᱨᱡᱟᱹᱣ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱣᱟ ᱢᱤᱫ ᱞᱮᱠᱟᱱᱟᱜ ᱡᱟᱦᱟᱸ ᱱᱚᱣᱟ ᱟᱹᱫᱤᱵᱟᱹᱥᱤ ᱜᱚᱱᱚᱴᱷᱚᱱ ᱯᱟᱦᱴᱟ ᱥᱮᱱ ᱠᱷᱚᱱ ᱱᱚᱣᱟ ᱫᱟᱹᱵᱤ ᱛᱟᱦᱮᱱ ᱠᱟᱱᱟ᱾ ᱱᱚᱣᱟ ᱨᱮ ᱡᱩᱫᱤ ᱧᱮᱞ ᱦᱩᱭᱩᱜᱼᱟ, ᱟᱹᱫᱤᱵᱟᱹᱥᱤ ᱚᱫᱷᱤᱠᱟᱨ ᱢᱚᱧᱪ, ᱨᱟᱸᱪᱤ ᱮᱭᱟᱨᱯᱳᱨᱴ ᱵᱤᱥᱛᱷᱟᱯᱤᱛ ᱢᱳᱨᱪᱟ, ᱠᱮᱱᱫᱨᱤᱭᱚ ᱥᱟᱨᱱᱟ ᱥᱚᱢᱤᱛᱤ, ᱨᱟᱸᱪᱤ ᱢᱟᱥᱴᱟᱨ ᱯᱞᱟᱱ ᱠᱚᱝᱜᱨᱮᱥ ᱥᱚᱢᱤᱛᱤ, ᱱᱚᱜᱼᱚᱭ ᱱᱚᱣᱟ ᱠᱚ ᱢᱮᱱᱟᱜ ᱟᱠᱟᱫ, ᱱᱩᱠᱩ ᱠᱚ ᱡᱚᱯᱲᱟᱣ ᱠᱟᱛᱮ, ᱱᱩᱠᱩ ᱠᱚ ᱢᱤᱫᱴᱟᱝ ᱪᱟᱛᱚᱢ ᱞᱟᱛᱟᱨ ᱨᱮ ᱦᱮᱡ ᱠᱟᱛᱮ ᱱᱚᱜᱼᱚᱭ ᱱᱚᱣᱟ ᱠᱟᱹᱢᱤ ᱦᱚᱨᱟ ᱡᱟᱦᱟᱸ ᱦᱩᱭ ᱞᱮᱱ ᱛᱟᱦᱮᱸᱫ, ᱵᱤᱨᱳᱫᱷ ᱟᱠᱚᱣᱟᱜ ᱠᱚ ᱥᱚᱫᱚᱨ ᱞᱮᱫ ᱛᱟᱦᱮᱸᱫ᱾ सुविधा पर हम लोग आज HEC को बचाने का संकल्प लेना पड़ रहा है। इसी दिन आज इस एचईसी की स्थापना हुई। आज 7-8 महीने का मजदूर कैसे जिंदा है? मजदूर एचईसी को चलाना चाहता है। मैनेजमेंट मजदूर को इतना पैसा तो दे कि कम से कम अपना बकाया दे, जिससे उसका भोजन मिलता रहे। अगर ये भी नहीं करेगा तो फिर मैनेजमेंट किस बात का? छोड़ के जाए एचईसी, हम लोग जो है उसको अपना बेच के खाएंगे यहाँ, जाए हटे यहाँ से। तो पैसा नहीं है और साधन नहीं है, ये बोल के अब नहीं चलेगा। इसीलिए आज का सबसे बड़ा उपलब्धि है कि सब गैर भाजपाई राजनीतिक दल इकट्ठा हुए। सबसे बड़ी उपलब्धि है कि आदिवासी मूलवासी सामाजिक संगठन इकट्ठा हुए। सबसे बड़ी उपलब्धि है कि एचईसी में मजदूर आंदोलन यूनियन से अलग हटके जितने सामाजिक संगठन हैं, वो सब इकट्ठा हुए। तो इसीलिए इसका एक जन आंदोलन का स्वरूप लेगा, यही इसकी शुरुआत।